ᱚᱱᱟ ᱡᱤᱥᱩᱣᱟᱜ ᱡᱟᱝ ᱡᱤᱞ ᱠᱚ ᱡᱚᱢ ᱦᱚᱪᱚ ᱟᱠᱟᱫ ᱠᱚᱣᱟ ᱛᱚ᱾ ᱫᱤᱥᱚᱢ ᱨᱮ ᱯᱩᱨᱟᱹ ᱣᱟᱨᱞᱰ ᱨᱮ ᱚᱞ ᱪᱤᱠᱤ ᱪᱟᱞᱟᱜ ᱠᱟᱱᱟ, ᱥᱟᱱᱛᱟᱲᱤ ᱵᱷᱟᱥᱟ ᱚᱞ ᱪᱤᱠᱤ ᱞᱤᱯᱤ ᱛᱮ᱾ ᱛᱮᱦᱮᱧ IPS, ᱟᱢᱟᱜ ᱥᱚᱢᱟᱡᱽ, ᱟᱢᱟᱜ ᱡᱟᱹᱛᱤ, ᱟᱢᱟᱜ ᱵᱚᱸᱜᱟ ᱵᱩᱨᱩ ᱡᱩᱫᱤᱢ ᱫᱟᱹᱲ ᱵᱟᱹᱜᱤᱭᱟ ᱟᱨ ᱮᱴᱟᱜ ᱦᱚᱲᱟᱜ ᱡᱟᱹᱛᱤ ᱟᱨ ᱮᱴᱟᱜ ᱦᱚᱲᱟᱜ ᱵᱚᱸᱜᱟ ᱵᱩᱨᱩ ᱡᱩᱫᱤᱢ ᱟᱯᱱᱟᱨᱟ, ᱟᱫᱚ ᱟᱢᱟᱜ ᱵᱷᱟᱥᱟ ᱪᱮᱛᱟᱱ, ᱟᱢᱟᱜ ᱞᱤᱯᱤ ᱪᱮᱛᱟᱱ ᱨᱮ ᱛᱷᱩᱲᱤ ᱯᱟᱹᱛᱭᱟᱹᱣ ᱦᱤᱡᱩᱜ ᱛᱟᱢᱟ᱾ ᱛᱷᱩᱲᱤ᱾ ᱟᱢ ᱠᱷᱚᱱ ᱠᱚᱢ ᱩᱢᱮᱨ ᱨᱮᱱ DM ᱡᱩᱫᱤ ᱦᱤᱡᱩᱜᱼᱟ, BDO ᱡᱩᱫᱤ ᱦᱩᱭᱩᱜᱼᱟ, ᱟᱫᱚ ᱢᱟᱹᱱ ᱵᱟᱢ ᱮᱢᱟᱭᱟ, ᱥᱟᱨ ᱫᱚ ᱵᱟᱢ ᱢᱮᱛᱟᱭᱟ? ᱥᱮ ᱢᱮᱛᱟᱭᱟ, "ᱤᱧ ᱠᱷᱚᱱ ᱫᱚᱢ ᱠᱚᱢ ᱩᱢᱮᱨ ᱦᱚᱲ ᱠᱟᱱᱟ, ᱤᱧ ᱠᱷᱚᱱ ᱫᱚ ᱠᱚᱢ ᱜᱮᱢ ᱵᱟᱰᱟᱭᱟ"? ᱥᱤᱫᱩ ᱠᱟᱹᱱᱦᱩ ᱤᱭᱩᱱᱤᱵᱷᱟᱨᱥᱤᱴᱤ, ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟᱹ ᱨᱮᱱ ᱮᱥᱤᱥᱴᱮᱱᱴ ᱯᱨᱚᱯᱷᱮᱥᱟᱨ ᱥᱨᱤᱯᱚᱛᱤ ᱴᱩᱰᱩ ᱛᱮᱦᱮᱧᱮ ᱪᱟᱞᱟᱣᱱᱟ ᱥᱯᱮᱱ ᱫᱤᱥᱚᱢ᱾ ᱵᱟᱠᱚ ᱵᱤᱨᱳᱫᱷ ᱮᱫᱟ, ᱵᱟᱝᱞᱟ ᱵᱟᱞᱟ ᱵᱟᱠᱚ ᱵᱤᱨᱳᱫᱷ ᱮᱫᱟ, ᱤᱝᱞᱤᱥ ᱵᱟᱞᱟ ᱵᱟᱠᱚ ᱵᱤᱨᱳᱫᱷ ᱮᱫᱟ, ᱟᱨ ᱟᱯᱮ ᱪᱩᱛᱤᱭᱟᱹ ᱫᱚ ᱚᱠᱚᱭ ᱨᱮᱱ ᱜᱩᱞᱟᱢ ᱠᱟᱱᱟ ᱯᱮᱭᱟ? ᱦᱳᱭ, ᱱᱤᱭᱟᱹ ᱜᱮ ᱤᱧ ᱫᱚ ᱡᱚᱦᱟᱨ ᱜᱮ᱾ ᱟᱨ ᱥᱟᱱᱛᱟᱞ ᱯᱟᱨᱜᱟᱱᱟ ᱤᱫᱤ ᱠᱟᱛᱮ ᱫᱚ ᱡᱟᱦᱟᱸ ᱛᱤᱱᱟᱹᱜ ᱱᱩᱠᱩ ᱚᱞᱪᱤᱠᱤ ᱵᱤᱨᱳᱫᱷᱤ ᱠᱟᱱᱟ ᱠᱚ, ᱱᱩᱠᱩ ᱤᱫᱤ ᱠᱟᱛᱮ ᱤᱧ ᱫᱚ ᱱᱤᱭᱟᱹ ᱜᱤᱧ ᱞᱟᱹᱭᱟ, ᱱᱩᱠᱩ ᱫᱚ ᱱᱩᱠᱩ ᱢᱚᱝᱜᱚᱞ ᱜᱨᱚᱦᱚ ᱠᱷᱚᱱ ᱠᱚ ᱥᱮᱴᱮᱨ ᱟᱠᱟᱱᱟ ᱥᱟᱱᱛᱟᱞ ᱯᱟᱨᱜᱟᱱᱟ ᱨᱮᱱ ᱦᱚᱲ ᱫᱚ᱾ ᱡᱟᱦᱟᱸᱭ ᱛᱟᱠᱚ, ᱡᱚᱛᱚ ᱫᱚ ᱵᱟᱝ, ᱡᱟᱦᱟᱸᱭ ᱱᱩᱠᱩ ᱤᱥᱟᱹᱭ ᱠᱟᱱᱟ ᱠᱚ, ᱢᱟᱱᱮ ᱤᱥᱟᱹᱭ ᱠᱷᱨᱤᱥᱴᱟᱱ, ᱱᱩᱠᱩ ᱤᱥᱟᱹᱭ ᱠᱷᱨᱤᱥᱴᱟᱱ ᱵᱟᱞᱟ ᱜᱮ ᱱᱩᱠᱩ ᱚᱱᱟ ᱡᱤᱥᱩᱣᱟᱜ, ᱪᱮᱫ ᱠᱚ ᱢᱮᱛᱟᱜ ᱠᱟᱱᱟ, ᱚᱱᱟ ᱡᱟᱝ ᱡᱤᱞ ᱠᱚ ᱡᱚᱢ ᱦᱚᱪᱚ ᱟᱠᱟᱫ ᱠᱚᱣᱟ ᱛᱚ᱾ ᱚᱱᱮ ᱟᱢ, ᱢᱟᱱᱮ ᱢᱟᱭᱟᱢ ᱫᱚ ᱡᱚᱢ ᱢᱮ, ᱪᱮᱫ ᱢᱤᱫᱴᱮᱡ ᱚᱱᱟ ᱠᱚ ᱤᱭᱟᱹ ᱦᱚᱪᱚ ᱠᱚᱣᱟ, ᱱᱚᱣᱟ ᱫᱚ ᱡᱚᱢ ᱢᱮ ᱡᱤᱥᱩᱣᱟᱜ ᱢᱟᱭᱟᱢ ᱢᱮᱱᱛᱮ, ᱟᱨ ᱱᱚᱣᱟ ᱯᱤᱴᱷᱟᱹ ᱫᱚ ᱡᱚᱢ ᱢᱮ ᱡᱤᱥᱩᱣᱟᱜ ᱡᱤᱞ ᱢᱮᱱᱛᱮ᱾ ᱟᱫᱚ ᱡᱤᱥᱩ ᱢᱟᱭᱟᱢ ᱟᱨ ᱡᱤᱥᱩ ᱡᱤᱞ ᱡᱩᱫᱤ ᱡᱚᱢ ᱦᱚᱪᱚᱭᱮᱭᱟ, ᱩᱱᱤ ᱫᱚ ᱪᱮᱫ ᱮ ᱫᱤᱥᱟᱹᱭᱟ? ᱩᱱᱤᱭᱟᱜ ᱠᱩᱠᱢᱩ ᱫᱚ ᱚᱱᱟ ᱡᱤᱥᱩ ᱜᱮ᱾ ᱴᱷᱤᱠ ᱜᱮᱭᱟ, ᱟᱫᱚ ᱱᱩᱠᱩ ᱫᱚ ᱚᱱᱟ ᱮᱴᱟᱜ ᱜᱨᱚᱦᱚ ᱠᱷᱚᱱ ᱠᱚ ᱦᱮᱡ ᱟᱠᱟᱱᱟ᱾ ᱱᱩᱠᱩ ᱠᱷᱨᱤᱥᱴᱟᱱ ᱟᱹᱫᱤᱵᱟᱹᱥᱤ, ᱠᱷᱨᱤᱥᱴᱟᱱ ᱟᱠᱚ ᱡᱟᱦᱟᱸᱭ ᱠᱷᱨᱤᱥᱴᱟᱱ ᱵᱟᱞᱟ ᱱᱩᱠᱩ ᱦᱚᱲ ᱫᱚ ᱚᱱᱟ ᱞᱟᱹᱜᱤᱫ ᱛᱮᱠᱚ ᱠᱩᱠᱢᱩᱭᱮᱫᱟ ᱱᱤᱛᱚᱜ, ᱡᱮ ᱱᱤᱭᱟᱹ ᱫᱤᱥᱚᱢ ᱨᱮ ᱯᱩᱨᱟᱹ ᱣᱟᱨᱞᱰ ᱨᱮ ᱚᱞ ᱪᱤᱠᱤ ᱪᱟᱞᱟᱜ ᱠᱟᱱᱟ, ᱥᱟᱱᱛᱟᱲᱤ ᱵᱷᱟᱥᱟ ᱚᱞ ᱪᱤᱠᱤ ᱞᱤᱯᱤ ᱛᱮ᱾ ᱛᱮᱦᱮᱧ IPS ᱠᱚᱠᱚ ᱤᱭᱩᱡᱽ, ᱢᱟᱱᱮ, ᱪᱮᱫ ᱠᱚ ᱢᱮᱛᱟᱜ ᱠᱟᱱᱟ, IPS ᱠᱚ ᱡᱟᱦᱟᱸᱭ ᱠᱚ ᱫᱩᱲᱩᱵᱚᱜ ᱠᱟᱱᱟ, ᱱᱚᱣᱟ ᱠᱚᱨᱮ ᱯᱟᱵᱽᱞᱤᱠ ᱥᱟᱨᱵᱷᱤᱥ ᱠᱚᱢᱤᱥᱚᱱ ᱠᱚᱨᱮ ᱥᱟᱱᱛᱟᱞᱤ ᱚᱞ ᱪᱤᱠᱤ ᱞᱤᱯᱤ ᱛᱮ ᱪᱷᱟᱯᱟᱜ ᱠᱟᱱᱟ, ᱟᱨ ᱠᱚᱞᱮᱡᱽ ᱤᱭᱩᱱᱤᱵᱷᱟᱨᱥᱤᱴᱤ ᱠᱚᱨᱮ ᱪᱟᱞᱟᱜ ᱠᱟᱱᱟ, ᱥᱟᱱᱟᱢᱟᱜ ᱡᱟᱭᱜᱟ ᱨᱮ, ᱥᱠᱩᱞ ᱠᱚᱞᱮᱡᱽ ᱠᱚᱨᱮ ᱡᱚᱛᱚ ᱡᱟᱭᱜᱟ ᱨᱮ ᱢᱮᱱᱟᱜᱼᱟ, ᱥᱮ ᱱᱤᱛ ᱦᱚᱸ ᱯᱟᱲᱦᱟᱜ ᱠᱟᱱᱟ ᱠᱚ᱾ ᱱᱚᱜᱼᱚᱭ, ᱢᱟᱱᱮ ᱜᱚᱴᱟ ᱴᱟᱺᱰᱤ ᱵᱚᱞᱛᱮ ᱠᱤ ᱵᱟᱝᱜᱟᱞ ᱨᱮ, ᱡᱷᱟᱲᱠᱷᱚᱸᱰ ᱨᱮ ᱠᱤᱪᱷᱩ ᱡᱟᱭᱜᱟ, ᱩᱲᱤᱥᱥᱟ ᱨᱮ ᱠᱤᱪᱷᱩ ᱡᱟᱭᱜᱟ, ᱟᱨ ᱟᱥᱟᱢ ᱨᱮᱢᱟ ᱠᱚ ᱰᱤᱜᱽᱞᱟᱨ ᱩᱛᱟᱹᱨ ᱠᱮᱫᱟ ᱡᱮ KG ᱠᱷᱚᱱ PG ᱛᱟᱠ ᱥᱟᱱᱛᱟᱞᱤ ᱵᱷᱟᱥᱟ ᱚᱞ ᱪᱤᱠᱤ ᱞᱤᱯᱤ᱾ ᱟᱨ ᱱᱩᱠᱩ ᱫᱚ ᱟᱠᱚ ᱠᱩᱠᱢᱩ ᱠᱚ ᱧᱮᱞ ᱮᱫᱟ ᱡᱮ, ᱢᱟᱱᱮ, ᱪᱮᱫ ᱠᱚ ᱢᱮᱛᱟᱜ ᱠᱟᱱᱟ, ᱚᱞ ᱪᱤᱠᱤ ᱫᱚ ᱚᱥᱚᱝᱵᱤᱫᱷᱟᱱᱤᱠ᱾ ᱱᱩᱠᱩ ᱢᱩᱨᱩᱠᱷ ᱦᱚᱲ, ᱱᱩᱠᱩ ᱢᱩᱨᱠᱷᱚ ᱪᱮᱛᱟᱱ ᱤᱥᱟᱹᱭ ᱜᱩᱞᱟᱢ ᱦᱚᱲ ᱫᱚ ᱱᱩᱠᱩ ᱟᱭᱤᱱᱜᱚᱛᱚ ᱵᱮᱵᱚᱥᱛᱷᱟ ᱨᱮ ᱱᱩᱠᱩ ᱫᱚ ᱦᱟᱛᱟᱣ ᱠᱚ ᱡᱟᱹᱨᱩᱲ ᱠᱟᱱᱟ᱾ ᱱᱩᱠᱩ ᱠᱟᱹᱱᱩᱱ ᱥᱚᱝᱵᱤᱫᱷᱟᱱ ᱠᱚ ᱠᱟᱲᱜᱩ ᱞᱚᱴᱚᱢ ᱜᱚᱫ ᱠᱟᱜ ᱠᱟᱱᱟ ᱱᱤᱭᱟᱹ ᱫᱤᱥᱚᱢ ᱨᱮᱱᱟᱜ᱾ ᱱᱩᱠᱩ ᱩᱞᱴᱟᱹ ᱠᱷᱟᱹᱯᱨᱤ ᱵᱚᱦᱚᱜ ᱦᱚᱲ ᱠᱟᱱᱟ ᱠᱚ, ᱢᱟᱱᱮ ᱦᱚᱲ ᱫᱚ ᱡᱟᱸᱜᱟ ᱛᱮᱠᱚ ᱛᱟᱲᱟᱢ ᱮᱫᱟ, ᱩᱱᱠᱩ ᱫᱚ ᱵᱚᱦᱚᱜ ᱛᱮᱠᱚ ᱛᱟᱲᱟᱢ ᱮᱫᱟ᱾ ᱟᱨ ᱟᱥᱚᱞᱮ ᱠᱟᱛᱷᱟ ᱫᱚ ᱦᱩᱭᱩᱜ ᱠᱟᱱᱟ, ᱮᱴᱟᱜ ᱨᱮᱱᱟᱜ ᱤᱛᱟᱹ ᱡᱩᱫᱤ ᱛᱟᱦᱮᱱᱟ ᱦᱚᱲᱢᱚ ᱨᱮ, ᱮᱴᱟᱜ ᱨᱮᱱᱟᱜ ᱢᱟᱭᱟᱢ ᱡᱩᱫᱤ ᱵᱚᱞᱚᱜᱼᱟ, ᱮᱱᱠᱷᱟᱱ ᱱᱚᱰᱮᱱᱟᱜ ᱢᱟᱭᱟᱢ ᱥᱟᱞᱟᱜ ᱫᱚ ᱛᱷᱚᱲᱤ ᱢᱮᱥᱟᱜᱼᱟ᱾ ᱱᱚᱰᱮᱱ ᱠᱚ ᱦᱚᱲ ᱥᱟᱞᱟᱜ ᱫᱚ ᱛᱷᱚᱲᱤ ᱢᱮᱥᱟᱜᱼᱟ, ᱟᱢᱟᱜ ᱦᱚᱲᱢᱚ ᱨᱮᱜᱮ ᱮᱴᱟᱜ ᱢᱟᱭᱟᱢ ᱵᱚᱞᱚ ᱟᱠᱟᱱᱟ᱾ ᱮᱱᱠᱷᱟᱱ ᱪᱮᱫᱟᱜ ᱟᱢᱮᱢ ᱡᱟᱹᱯᱤᱫ ᱮᱫ ᱠᱟᱱ ᱨᱮᱦᱚᱸ ᱟᱢ ᱫᱚ ᱢᱟᱱᱮ ᱩᱞᱴᱟᱹᱣ ᱜᱮᱢ ᱧᱮᱞ ᱮᱫᱟ? ᱟᱫᱚ ᱚᱱᱟ ᱫᱚᱢ ᱞᱟᱹᱭ ᱜᱮᱭᱟ᱾ ᱟᱫᱚ ᱱᱩᱠᱩ ᱵᱚᱠᱟ ᱥᱚᱠᱟ ᱦᱚᱲ ᱱᱤᱡᱮ ᱜᱮ ᱢᱟᱨᱟᱝ ᱯᱚᱱᱰᱤᱛ ᱠᱚ ᱞᱟᱹᱭᱚᱜ ᱠᱟᱱᱟ, ᱟᱨ ᱵᱩᱡᱷᱟᱹᱜ ᱠᱟᱱᱟ ᱯᱟᱥᱮᱡ ᱱᱩᱠᱩ ᱤᱥᱟᱹᱭ, ᱚᱱᱟ ᱫᱩᱢᱠᱟ ᱤᱥᱟᱹᱭ ᱫᱚ ᱢᱟᱱᱮ ᱮᱴᱟᱜ ᱜᱨᱚᱦᱚ ᱠᱚ ᱦᱮᱡ ᱟᱠᱟᱱᱟ, ᱟᱨ ᱵᱩᱡᱷᱟᱹᱜ ᱠᱟᱱᱟ ᱯᱟᱥᱮᱡ ᱫᱩᱢᱠᱟᱹ ᱤᱥᱟᱹᱭ ᱫᱚ ᱫᱷᱟᱹᱨᱛᱤ ᱨᱮᱱ ᱥᱚᱨᱮᱥ ᱤᱥᱟᱹᱭ ᱠᱟᱱᱟ ᱠᱚ, ᱱᱚᱝᱠᱟ ᱵᱩᱡᱷᱟᱹᱜ ᱠᱟᱱᱟ᱾ ᱱᱩᱠᱩ ᱥᱟᱞᱟ ᱪᱩᱛᱤᱭᱟᱹ, ᱱᱩᱠᱩ ᱵᱟᱭᱵᱮᱞ ᱨᱮᱱᱟᱜ ᱠᱟᱛᱷᱟ ᱜᱮ ᱵᱟᱠᱚ ᱵᱟᱰᱟᱭᱟ ᱟᱨ ᱚᱞ ᱪᱤᱠᱤ ᱠᱚ ᱵᱤᱨᱳᱫᱷ ᱮᱫᱟ᱾ ᱟᱨᱮ ᱞᱩᱲᱩ, ᱯᱟᱲᱦᱟᱣ ᱜᱮ ᱵᱟᱢ ᱵᱟᱰᱟᱭ ᱛᱮ ᱚᱞ ᱪᱤᱠᱤ ᱞᱩᱲᱩ, ᱚᱞ ᱪᱤᱠᱤ ᱵᱤᱨᱳᱫᱷ ᱠᱟᱛᱮ ᱪᱮᱫ ᱮᱢ ᱞᱟᱵᱷᱟ? ᱫᱤᱠᱩᱣᱟᱜ ᱡᱤᱱᱤᱥ ᱡᱚᱛᱚ ᱥᱟᱱᱟᱢ ᱵᱨᱤᱴᱤᱥ ᱩᱱ ᱥᱚᱢᱚᱭ ᱠᱚ ᱟᱯᱱᱟᱨ ᱠᱮᱫᱮᱭᱟ, ᱮᱴᱟᱜ ᱫᱷᱚᱨᱚᱢ ᱠᱚ ᱟᱯᱱᱟᱨ ᱠᱮᱫᱟ᱾ ᱟᱫᱚ ᱮᱴᱟᱜ ᱵᱷᱟᱥᱟ ᱱᱤᱛᱚᱜ ᱦᱚᱸ ᱟᱯᱱᱟᱨ ᱥᱟᱱᱟᱭᱮᱫ ᱠᱚᱣᱟ, ᱮᱴᱟᱜ ᱞᱤᱯᱤ ᱦᱚᱸ ᱟᱯᱱᱟᱨ ᱥᱟᱱᱟᱭᱮᱫ ᱠᱚᱣᱟ᱾ ᱱᱤᱭᱟᱹ ᱨᱮᱱᱟᱜ ᱢᱟᱱᱮ ᱱᱟᱣᱟ ᱛᱮᱱᱟᱜ ᱞᱟᱹᱭ ᱨᱮᱱᱟᱜ ᱫᱚ ᱪᱮᱫ ᱠᱟᱱᱟ? ᱠᱟᱨᱚᱱ ᱟᱢᱟᱜ ᱥᱚᱢᱟᱡᱽ, ᱟᱢᱟᱜ ᱡᱟᱹᱛᱤ, ᱟᱢᱟᱜ ᱵᱚᱸᱜᱟ ᱵᱩᱨᱩ ᱡᱩᱫᱤᱢ ᱫᱟᱹᱲ ᱵᱟᱹᱜᱤᱭᱟᱜᱼᱟ, ᱟᱨ ᱮᱴᱟᱜ ᱦᱚᱲᱟᱜ ᱡᱟᱹᱛᱤ ᱟᱨ ᱮᱴᱟᱜ ᱦᱚᱲᱟᱜ ᱵᱚᱸᱜᱟ ᱵᱩᱨᱩ ᱡᱩᱫᱤᱢ ᱟᱯᱱᱟᱨᱟ, ᱟᱫᱚ ᱟᱢᱟᱜ ᱵᱷᱟᱥᱟ ᱪᱮᱛᱟᱱ ᱨᱮ, ᱟᱢᱟᱜ ᱞᱤᱯᱤ ᱪᱮᱛᱟᱱ ᱨᱮ ᱛᱷᱩᱲᱤ ᱯᱟᱹᱛᱭᱟᱹᱣ ᱦᱤᱡᱩᱜ ᱛᱟᱢᱟ, ᱛᱷᱩᱲᱤ ᱫᱩᱞᱟᱹᱲ ᱦᱤᱡᱩᱜ ᱛᱟᱢᱟ᱾ ᱠᱟᱨᱚᱱ ᱟᱢᱟᱜ ᱮᱴᱟᱜ ᱵᱷᱟᱥᱟ, ᱮᱴᱟᱜ ᱡᱟᱹᱛᱤ ᱜᱮᱢ ᱫᱩᱞᱟᱹᱲ ᱟᱯᱱᱟᱨ ᱦᱮᱣᱟ ᱟᱠᱟᱱ, ᱮᱴᱟᱜ ᱵᱚᱸᱜᱟ ᱵᱩᱨᱩᱢ ᱟᱯᱱᱟᱨ ᱦᱮᱣᱟ ᱟᱠᱟᱱ᱾ ᱟᱫᱚ ᱟᱢ ᱫᱚ ᱛᱷᱩᱲᱤ ᱟᱢᱟᱜ ᱥᱚᱢᱟᱡᱽ ᱫᱚᱢ ᱟᱯᱱᱟᱨᱟ᱾ ᱠᱟᱨᱚᱱ ᱱᱩᱠᱩᱣᱟᱜ ᱵᱚᱦᱚᱜ ᱟᱨ ᱢᱟᱭᱟᱢ ᱢᱟᱭᱤᱱᱰ ᱜᱮᱢᱟ ᱮᱴᱟᱜ, ᱢᱟᱱᱮ ᱵᱨᱤᱴᱤᱥ ᱨᱳᱢ ᱠᱚᱢᱩᱱᱤᱴᱤ, ᱨᱳᱢ ᱠᱳᱣᱟᱞᱤᱴᱤ ᱨᱮᱱᱟᱜ ᱢᱟᱭᱟᱢ ᱟᱨ ᱵᱚᱦᱚᱜ ᱠᱟᱱ ᱛᱟᱠᱚ᱾ ᱟᱫᱚ ᱱᱩᱭ ᱫᱚ ᱪᱮᱫ ᱚᱞ ᱪᱤᱠᱤ ᱧᱮᱞ ᱧᱟᱢᱮᱫ ᱠᱟᱱ ᱥᱮ ᱵᱚᱛᱚᱨ ᱜᱮ ᱟᱹᱭᱠᱟᱹᱣ ᱮᱫᱟ, ᱜᱩᱡᱩᱜ ᱞᱮᱠᱟᱭ ᱠᱟᱫᱟ, ᱠᱟᱨᱚᱱ ᱟᱫᱚ ᱟᱡ ᱢᱟ ᱵᱟᱭ ᱵᱟᱰᱟᱭᱟ᱾ ᱠᱟᱨᱚᱱ ᱟᱡ ᱡᱩᱫᱤ ᱦᱤᱥᱟᱹᱵᱟ ᱱᱤᱛᱚᱜ ᱱᱚᱜᱼᱚᱭ ᱯᱨᱚᱴᱮᱥᱴ ᱮᱫᱟ ᱥᱮ ᱯᱨᱚᱛᱤᱵᱟᱫ ᱮᱫᱟ, ᱴᱷᱤᱠ ᱜᱮᱭᱟ, ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱵᱚᱭᱚᱥ ᱱᱤᱛᱚᱜ ᱚᱱᱟ ᱵᱮᱱᱟᱣ ᱵᱟᱲᱟ ᱠᱟᱛᱮ ᱯᱨᱟᱭ 150 ᱥᱟᱞ ᱜᱟᱱ ᱦᱩᱭᱩᱜ ᱠᱟᱱᱟ, ᱟᱨ ᱟᱢ ᱛᱚᱵᱮᱢ ᱟᱱᱫᱳᱞᱚᱱ ᱠᱟᱱ ᱫᱩᱞᱟᱹᱲ᱾ ᱛᱟᱦᱞᱮ ᱟᱢ ᱠᱷᱚᱡ ᱠᱚᱢ ᱩᱢᱮᱨ ᱨᱮᱱ ᱰᱤᱮᱢ ᱡᱩᱫᱤ ᱦᱤᱡᱩᱜᱼᱟ, ᱵᱤᱰᱤᱳ ᱡᱩᱫᱤ ᱦᱩᱭᱩᱜᱼᱟ, ᱟᱫᱚ ᱢᱟᱹᱱ ᱵᱟᱢ ᱮᱢᱟᱭᱟ, ᱥᱟᱨ ᱫᱚ ᱵᱟᱢ ᱢᱮᱛᱟᱭᱟ? ᱥᱮ ᱢᱮᱛᱟᱭᱟ, "ᱤᱧ ᱠᱷᱚᱡ ᱫᱚᱢ ᱠᱚᱢ ᱩᱢᱮᱨ ᱦᱚᱲ ᱠᱟᱱᱟ, ᱤᱧ ᱠᱷᱚᱡ ᱫᱚ ᱠᱚᱢ ᱜᱮᱢ ᱵᱟᱰᱟᱭᱟ", ᱚᱱᱠᱟᱢ ᱢᱮᱛᱟᱭᱟ? ᱚᱸᱰᱮ ᱫᱚ ᱠᱟᱱᱟ ᱯᱟᱸᱪ ᱯᱩᱪ, ᱯᱟᱸᱪ ᱯᱩᱪ ᱮᱢ ᱟᱹᱭᱠᱟᱹᱣᱟ᱾ ᱟᱨ ᱦᱟᱹᱱᱤᱢ ᱚᱯᱚᱢᱟᱱ ᱫᱮ ᱠᱟᱱᱟ ᱞᱩᱲᱩ᱾ ᱱᱩᱠᱩ ᱞᱮᱠᱟᱱ ᱥᱚᱭᱛᱟᱱ ᱟᱨ ᱵᱚᱫᱢᱟᱥ ᱵᱮᱵᱟᱹᱯᱷᱩᱠ ᱦᱚᱲ ᱫᱩᱱᱤᱭᱟᱹ ᱨᱮ ᱵᱟᱹᱱᱩᱜ ᱠᱚᱣᱟ᱾ ᱛᱚ ᱫᱩᱱᱤᱭᱟᱹ ᱨᱮᱱ ᱥᱟᱱᱛᱟᱲ ᱟᱨ ᱟᱹᱫᱤᱵᱟᱹᱥᱤ ᱠᱚ ᱧᱮᱞᱮᱫ ᱯᱮᱭᱟ ᱟᱯᱮ, ᱡᱮ ᱟᱯᱮ ᱪᱮᱫ ᱯᱮ ᱠᱟᱹᱭᱛᱩᱠ ᱠᱟᱱᱟ᱾ ᱟᱯᱮ ᱞᱮᱠᱟᱱ ᱵᱮᱵᱟᱹᱠᱩᱵ ᱟᱨ ᱵᱩᱲᱵᱟᱹᱠ ᱥᱟᱱᱛᱟᱲ ᱫᱚ, ᱥᱟᱱᱛᱟᱲ ᱢᱮᱱ ᱞᱮᱠᱷᱟᱱ ᱵᱷᱩᱞᱩᱜᱼᱟ, ᱵᱩᱲᱵᱟᱹᱠ ᱤᱥᱟᱹᱭ ᱫᱚ ᱪᱤᱞᱤ ᱦᱚᱸ ᱵᱟᱹᱱᱩᱜ ᱠᱚᱣᱟ᱾ ᱠᱟᱨᱚᱱ ᱟᱨ ᱠᱚ ᱞᱟᱹᱭ ᱮᱫᱟ, ᱠᱤᱪᱷᱩ ᱠᱤᱪᱷᱩ ᱠᱚ ᱯᱷᱳᱱ ᱛᱮᱠᱚ ᱢᱤᱛᱟᱹᱧ ᱠᱟᱱᱟ, "ᱵᱷᱟᱥᱟ ᱨᱮᱱᱟᱜ ᱠᱟᱛᱷᱟ ᱞᱟᱹᱭ ᱢᱮ᱾" ᱛᱚ ᱟᱢ ᱫᱚ ᱪᱮᱫ ᱵᱷᱟᱥᱟᱭᱟ? ᱟᱨ ᱱᱩᱠᱩ ᱞᱩᱲᱩ ᱱᱚᱝᱠᱟ ᱠᱚ ᱵᱩᱡᱷᱟᱹᱣ ᱟᱠᱟᱫᱟ, ᱚᱞᱪᱤᱠᱤ ᱫᱚ ᱵᱷᱟᱥᱟ ᱠᱚ ᱢᱮᱛᱟᱜ ᱠᱟᱱᱟ᱾ ᱟᱨᱮ ᱥᱟᱱᱛᱟᱞᱤ ᱵᱷᱟᱥᱟ, ᱚᱱᱟ ᱫᱚ ᱞᱤᱯᱤ ᱠᱟᱱᱟ ᱞᱩᱲᱩ᱾ ᱥᱟᱱᱛᱟᱞᱤ ᱵᱷᱟᱥᱟ ᱚᱞᱪᱤᱠᱤ ᱞᱤᱯᱤ, ᱱᱤᱭᱟᱹ ᱵᱟᱰᱟᱭ ᱠᱟᱜ ᱯᱮ᱾ ᱥᱟᱱᱛᱟᱞᱤ ᱵᱷᱟᱥᱟ ᱚᱞᱪᱤᱠᱤ ᱞᱤᱯᱤ᱾ ᱞᱤᱯᱤ ᱫᱚ ᱵᱷᱟᱥᱟ ᱫᱚ ᱵᱟᱝ ᱠᱟᱱᱟ᱾ ᱦᱤᱱᱫᱤ ᱫᱚᱢ ᱟᱯᱱᱟᱨ ᱫᱟ, ᱤᱝᱞᱤᱥ ᱫᱚᱢ ᱟᱯᱱᱟᱨ ᱫᱟ, ᱟᱨ ᱟᱯᱱᱟᱨᱟᱜ ᱫᱚᱢ ᱟᱲᱟᱜ ᱜᱤᱰᱤ ᱠᱟᱱᱟ᱾ ᱠᱟᱨᱚᱱ ᱟᱢᱟᱜ ᱡᱟᱹᱛᱤ ᱜᱮ ᱢᱟᱢ ᱟᱲᱟᱜ ᱜᱤᱰᱤ ᱟᱠᱟᱫᱟ, ᱟᱢᱟᱜ ᱫᱚ ᱪᱮᱫ ᱫᱩᱞᱟᱹᱲ ᱦᱮᱡ ᱫᱟᱲᱮᱭᱟᱜᱼᱟ? ᱟᱢ ᱫᱚ ᱥᱮᱛᱟ ᱯᱩᱥᱤ ᱫᱩᱞᱟᱹᱲ ᱦᱤᱡᱩᱜ ᱠᱟᱱ ᱛᱟᱢᱟ, ᱟᱨ ᱥᱮᱛᱟ ᱯᱩᱥᱤᱭᱟᱜ ᱩᱭᱦᱟᱹᱨ ᱦᱤᱡᱩᱜ ᱠᱟᱱ ᱛᱟᱢᱟ, ᱡᱟᱱᱣᱟᱨᱟᱜ ᱩᱭᱦᱟᱹᱨ ᱦᱤᱡᱩᱜ ᱠᱟᱱ ᱛᱟᱢᱟ, ᱛᱷᱚᱲᱤ ᱢᱟᱹᱱᱢᱤᱭᱟᱜ ᱩᱭᱦᱟᱹᱨ ᱫᱚ ᱦᱤᱡᱩᱜ ᱠᱟᱱ ᱛᱟᱢᱟ᱾ ᱢᱟᱹᱱᱢᱤᱭᱟᱜ ᱩᱭᱦᱟᱹᱨ ᱟᱨ ᱥᱟᱶᱛᱟᱲᱟᱜ ᱩᱭᱦᱟᱹᱨ ᱟᱨ ᱟᱹᱫᱤᱵᱟᱹᱥᱤᱭᱟᱜ ᱩᱭᱦᱟᱹᱨ ᱡᱩᱫᱤ ᱦᱮᱡ ᱠᱚᱜᱼᱟ, ᱠᱷᱟᱱ ᱟᱢ ᱞᱮᱠᱟᱱ ᱵᱩᱲᱵᱟᱠ ᱥᱟᱱᱛᱟᱲ ᱫᱚ ᱵᱟᱠᱚ ᱵᱤᱨᱳᱫᱷ ᱠᱮᱭᱟ ᱟᱯᱮ ᱞᱮᱠᱟᱱ ᱫᱚ᱾ ᱠᱟᱨᱚᱱ ᱛᱮᱦᱮᱧ ᱥᱯᱮᱱ ᱫᱤᱥᱚᱢ ᱨᱮ ᱱᱚᱣᱟ ᱥᱤᱫᱩ ᱠᱟᱹᱱᱦᱩ ᱤᱭᱩᱱᱤᱵᱷᱟᱨᱥᱤᱴᱤ, ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟᱹ ᱨᱮᱱ ᱮᱥᱤᱥᱴᱮᱱᱴ ᱯᱨᱚᱯᱷᱮᱥᱟᱨ ᱥᱨᱤᱯᱚᱛᱤ ᱴᱩᱰᱩ ᱛᱮᱦᱮᱧᱮ ᱪᱟᱞᱟᱣᱱᱟ ᱥᱯᱮᱱ ᱫᱤᱥᱚᱢ᱾ ᱪᱮᱫ ᱞᱟᱹᱜᱤᱫ ᱠᱚ ᱠᱚᱞ ᱟᱫᱮᱭᱟ? ᱡᱮ ᱥᱟᱱᱛᱟᱲᱤ ᱵᱷᱟᱥᱟ ᱚᱞ ᱪᱤᱠᱤ ᱞᱤᱯᱤ ᱛᱮ ᱥᱚᱝᱵᱤᱫᱷᱟᱱᱮ ᱤᱭᱟᱹ ᱠᱮᱫᱟ, ᱢᱟᱱᱮ ᱞᱤᱯᱤ ᱛᱮ ᱠᱚᱱᱵᱷᱟᱨᱴ ᱠᱮᱫᱟᱭ᱾ ᱡᱟᱦᱟᱸ ᱮᱴᱟᱜ ᱞᱤᱯᱤ ᱛᱮ ᱛᱟᱦᱮᱸ ᱠᱟᱱᱟ, ᱱᱤᱭᱟᱹ ᱚᱞ ᱪᱤᱠᱤ ᱞᱤᱯᱤ ᱛᱮ ᱱᱚᱣᱟᱭ ᱠᱚᱱᱵᱷᱟᱨᱴ ᱠᱮᱫᱟ ᱵᱷᱟᱨᱚᱛ ᱨᱮᱱᱟᱜ ᱥᱚᱝᱵᱤᱫᱷᱟᱱ᱾ ᱱᱚᱣᱟ ᱞᱟᱹᱜᱤᱫ ᱛᱮ ᱢᱟᱹᱱ ᱢᱚᱱ ᱠᱮ ᱵᱟᱛ ᱢᱳᱫᱤ ᱥᱚᱨᱠᱟᱨ ᱦᱚᱸᱭ ᱦᱚᱦᱚ ᱟᱫᱮ ᱛᱟᱦᱮᱱᱟ᱾ ᱚᱱᱟ ᱠᱮ ᱥᱟᱞᱟᱜ ᱱᱚᱜᱼᱚᱭ ᱥᱯᱮᱱ ᱨᱮ ᱤᱭᱩᱱᱮᱥᱠᱳ ᱠᱚ ᱫᱩᱲᱩᱵᱚᱜ ᱠᱟᱱ, ᱮᱴᱟᱜ ᱮᱴᱟᱜ ᱫᱤᱥᱚᱢ ᱨᱮᱱ, ᱤᱭᱩᱱᱟᱭᱴᱮᱰ ᱱᱮᱥᱚᱱ, ᱱᱩᱠᱩ ᱠᱚ ᱛᱟᱞᱟ ᱨᱮᱦᱚᱸ ᱚᱸᱰᱮ ᱪᱟᱞᱟᱣ ᱠᱟᱛᱮ ᱠᱚᱞ ᱮ ᱧᱟᱢ ᱠᱮᱫᱟ᱾ ᱟᱨ ᱯᱩᱨᱟᱹ ᱡᱮ ᱥᱟᱱᱛᱟᱞ ᱟᱹᱫᱤᱵᱟᱹᱥᱤᱭᱟᱜ ᱡᱟᱦᱟᱸ ᱴᱨᱮᱰᱤᱥᱚᱱᱟᱞ ᱠᱟᱞᱪᱟᱨ, ᱚᱞ ᱵᱮᱞ ᱠᱟᱛᱷᱟ ᱠᱚ, ᱯᱟᱛᱷᱟᱢ ᱠᱚ, ᱯᱚᱛᱚᱵ ᱠᱚᱭ ᱥᱟᱢᱟᱝ ᱠᱮᱫᱟ᱾ ᱟᱨ ᱟᱯᱮ ᱚᱠᱟ ᱫᱩᱱᱤᱭᱟᱹ ᱨᱮᱭᱟᱜ ᱢᱮᱱᱟᱜ ᱯᱮᱭᱟ ᱞᱩᱲᱩ? ᱞᱟᱡᱟᱜ ᱯᱮᱭᱟ, ᱞᱟᱡᱟᱜ ᱛᱮ ᱠᱩᱴᱨᱟᱹ ᱡᱟᱹᱨᱩᱲ ᱟᱯᱮ᱾ ᱟᱨ ᱱᱩᱭ ᱠᱤᱥᱴᱩ ᱥᱚᱨᱮᱱ ᱥᱮ ᱪᱤᱞᱤ ᱠᱟᱱᱟ ᱱᱩᱭ ᱞᱩᱲᱩ ᱵᱩᱲᱵᱟᱠ ᱦᱟᱲᱟᱢ ᱨᱮ ᱦᱟᱲᱟᱢᱚᱜ ᱠᱟᱱᱟ, ᱱᱩᱭ ᱡᱚᱠᱚ ᱦᱟᱲᱟᱢ ᱨᱮ ᱦᱟᱲᱟᱢᱚᱜ ᱠᱟᱱᱟ, ᱪᱩᱛᱤᱭᱟᱹ ᱱᱩᱭᱟᱜ ᱥᱟᱞᱟᱜ ᱵᱩᱫᱽᱫᱷᱤ ᱵᱟᱝ ᱦᱤᱡᱩᱜ ᱠᱟᱱ ᱛᱟᱭᱟ᱾ ᱟᱨ ᱚᱱᱟ ᱥᱟᱞᱟᱜ ᱛᱮ ᱱᱩᱠᱩ ᱠᱤᱪᱷᱩ ᱤᱥᱟᱹᱭ ᱵᱤᱨᱳᱫᱷᱤ ᱟᱹᱰᱤ ᱥᱴᱩᱰᱮᱱᱴ ᱠᱚ ᱞᱟᱹᱭᱚᱜ ᱠᱟᱱᱟ, ᱟᱹᱰᱤᱜᱟᱱ ᱞᱮᱠᱷᱚᱠ ᱠᱚ ᱞᱟᱹᱭᱚᱜ ᱠᱟᱱᱟ, PhD ᱵᱟᱞᱟ ᱠᱚ ᱞᱟᱹᱭᱚᱜ ᱠᱟᱱᱟ᱾ ᱞᱩᱲᱩ ᱱᱤᱛ ᱫᱷᱟᱹᱵᱤᱡ ᱦᱚᱸ ᱵᱚᱦᱚᱜ ᱨᱮ ᱵᱟᱝ ᱵᱚᱞᱚ ᱟᱯᱮᱭᱟ? ᱱᱤᱛ ᱫᱷᱟᱹᱵᱤᱡ ᱤᱱᱟᱹ ᱫᱚ ᱵᱤᱱᱟᱹ ᱨᱤᱥᱟᱨᱪ ᱛᱮ ᱱᱤᱭᱟᱹ ᱪᱤᱠᱤ ᱫᱚ ᱥᱮᱞᱮᱫᱚᱜᱼᱟ ᱥᱮ ᱨᱤᱥᱟᱨᱪ ᱠᱟᱛᱮ ᱥᱮᱞᱮᱫᱚᱜᱼᱟ? ᱟᱨ ᱟᱯᱮ ᱱᱚᱣᱟ ᱪᱮᱛᱟᱱ ᱨᱮ ᱵᱤᱨᱳᱫᱷ ᱨᱮ ᱢᱮᱱᱟᱜ ᱯᱮᱭᱟ, ᱵᱤᱨᱳᱫᱷ ᱨᱮ ᱢᱮᱱᱟᱜ ᱯᱮᱭᱟ᱾ ᱮᱠ ᱱᱟᱢᱵᱟᱨ ᱜᱷᱟᱴᱤᱭᱟ ᱥᱟᱱᱛᱟᱲ ᱠᱟᱱᱟ ᱠᱚ ᱥᱟᱞᱟ ᱫᱚᱜᱽᱞᱟ ᱪᱚᱫᱟ᱾ ᱥᱩᱫᱷᱨᱟᱹᱣ ᱯᱮᱭᱟ ᱟᱯᱮ, ᱮᱲᱮ ᱫᱚᱜᱽᱞᱟ ᱠᱟᱱᱟ ᱯᱮ᱾ ᱟᱯᱮ ᱫᱚ ᱡᱟᱱᱟᱢ ᱟᱨ ᱵᱟᱝ ᱡᱟᱱᱟᱢ ᱫᱚ ᱵᱮᱨᱛᱷᱚ ᱜᱮᱭᱟ᱾ ᱥᱟᱱᱛᱟᱲ ᱟᱹᱫᱤᱵᱟᱹᱥᱤ ᱠᱚ ᱛᱟᱞᱟᱨᱮ ᱟᱹᱛᱷᱟᱹᱲ ᱯᱮ ᱞᱟᱹᱭᱚᱜ ᱠᱟᱱᱟ᱾ ᱠᱚᱱᱵᱷᱟᱨᱴ ᱯᱮ ᱠᱚᱱᱵᱷᱟᱨᱴ ᱟᱠᱟᱱᱟ, ᱯᱷᱟᱞᱛᱩ ᱯᱮ ᱡᱟᱱᱟᱢ ᱟᱠᱟᱱᱟ ᱱᱤᱭᱟᱹ ᱥᱟᱱᱛᱟᱲ ᱥᱚᱢᱟᱡᱽ ᱨᱮ, ᱱᱤᱭᱟᱹ ᱚᱯᱚᱢᱟᱱ ᱵᱟᱹᱰ, ᱱᱤᱭᱟᱹ ᱢᱤᱫ ᱞᱮᱠᱟᱛᱮ ᱥᱟᱱᱛᱟᱲ ᱥᱚᱢᱟᱡᱽ ᱨᱮᱱ ᱦᱩᱛᱤ ᱠᱟᱱᱟ ᱯᱮ᱾ ᱱᱟ ᱟᱯᱮ ᱦᱩᱛᱤ ᱫᱚ ᱭᱟ ᱱᱤᱭᱟᱹ ᱥᱚᱢᱟᱡᱽ ᱨᱮ ᱡᱟᱱᱟᱢᱚᱜ ᱜᱮ ᱵᱮᱨᱛᱷᱚ ᱜᱮᱭᱟ, ᱡᱟᱱᱟᱢᱚᱜ ᱜᱮ ᱵᱮᱠᱟᱨ ᱦᱩᱭ ᱠᱟᱱ ᱛᱟᱯᱮ᱾ ᱟᱯᱮ ᱞᱩᱲᱩ ᱪᱚᱫᱟ ᱠᱟᱱᱟ ᱯᱮ᱾ ᱚᱠᱟ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ, ᱚᱠᱟ ᱦᱚᱸ ᱵᱟᱠᱚ ᱧᱮᱞ ᱴᱷᱤᱠ ᱫᱟᱲᱮᱭᱟᱜ ᱠᱟᱱᱟ᱾ ᱟᱨ ᱠᱤᱪᱷᱩ ᱠᱤᱪᱷᱩ ᱯᱷᱳᱱ ᱛᱮᱠᱚ ᱢᱤᱛᱟᱹᱧ ᱠᱟᱱᱟ ᱦᱟᱱᱠᱟ ᱱᱚᱝᱠᱟ᱾ ᱮᱠ ᱱᱟᱢᱵᱟᱨ ᱱᱩᱠᱩ ᱮᱠᱫᱚᱢ ᱢᱟᱱᱮ ᱵᱩᱣᱟᱜ ᱨᱩᱸᱰᱟᱹ, ᱪᱮᱫ ᱠᱚ ᱢᱮᱛᱟ ᱠᱟᱱᱟ, ᱞᱚᱥᱚᱫ ᱛᱩᱭᱩ ᱠᱟᱱᱟ ᱠᱚ ᱱᱩᱠᱩ᱾ ᱵᱤᱥᱟᱞ ᱠᱚ ᱞᱟᱹᱭᱚᱜ ᱠᱟᱱᱟ ᱱᱩᱠᱩ᱾ ᱵᱟᱰᱟᱭ ᱯᱮ ᱞᱟᱦᱟᱨᱮ ᱢᱟᱲᱟᱝ, ᱞᱟᱡᱟᱜ ᱯᱮ ᱟᱯᱮ ᱠᱚ᱾ ᱚᱞ ᱪᱤᱠᱤ ᱱᱤᱡᱮᱨᱟᱜ ᱞᱤᱯᱤ ᱯᱮ ᱵᱤᱨᱳᱫᱷ ᱮᱫᱟ, ᱱᱤᱡᱮᱨᱟᱜ ᱵᱷᱟᱥᱟ ᱯᱮ ᱵᱤᱨᱳᱫᱷ ᱮᱫᱟ, ᱮᱴᱟᱜ ᱡᱟᱹᱛᱤᱭᱟᱜ ᱯᱮ ᱟᱯᱱᱟᱨ ᱮᱫᱟ, ᱮᱴᱟᱜ ᱦᱚᱲᱟᱜ ᱯᱮ ᱟᱯᱱᱟᱨ ᱮᱫᱟ᱾ ᱚᱛᱷᱚᱪᱚ ᱚᱱᱟ ᱥᱚᱢᱟᱡᱽ, ᱚᱱᱟ ᱡᱟᱹᱛᱤ, ᱚᱱᱟ ᱵᱷᱟᱥᱟᱵᱷᱟᱥᱤ ᱦᱚᱲ ᱚᱱᱟ ᱛᱮᱜᱮ ᱯᱮ ᱨᱚᱲ ᱮᱫᱟ᱾ ᱞᱩᱲᱩ ᱠᱟᱱᱟ ᱯᱮ᱾ ᱟᱨᱮ ᱮᱴᱟᱜ ᱫᱮᱵᱽᱱᱟᱜᱚᱨᱤ, ᱫᱮᱵᱽᱱᱟᱜᱚᱨᱤ ᱵᱟᱞᱟ ᱵᱟᱠᱚ ᱵᱤᱨᱳᱫᱷ ᱮᱫᱟ, ᱵᱟᱝᱞᱟ ᱵᱟᱞᱟ ᱵᱟᱠᱚ ᱵᱤᱨᱳᱫᱷ ᱮᱫᱟ, ᱤᱝᱞᱤᱥ ᱵᱟᱞᱟ ᱵᱟᱠᱚ ᱵᱤᱨᱳᱫᱷ ᱮᱫᱟ᱾ ᱟᱨ ᱟᱯᱮ ᱪᱩᱛᱤᱭᱟᱹ ᱫᱚ ᱚᱠᱚᱭ ᱨᱮᱱ ᱜᱩᱞᱟᱢ ᱠᱟᱱᱟ ᱯᱮᱭᱟ? ᱦᱤᱱᱫᱤ ᱨᱮᱱ ᱜᱩᱞᱟᱢ, ᱤᱝᱞᱤᱥ ᱨᱮᱱ ᱜᱩᱞᱟᱢ, ᱥᱮ ᱵᱟᱝᱞᱟ ᱨᱮᱱ ᱜᱩᱞᱟᱢ ᱠᱟᱱᱟ ᱯᱮ ᱡᱮ ᱥᱟᱱᱛᱟᱞᱤ ᱵᱷᱟᱥᱟ ᱚᱞ ᱪᱤᱠᱤ ᱞᱤᱯᱤ ᱯᱮ ᱵᱤᱨᱳᱫᱷ ᱮᱫᱟ? ᱞᱟᱡᱟᱣ ᱯᱮ ᱛᱩᱭᱩ᱾ ᱚᱱᱟ ᱨᱮᱱᱟᱜ ᱢᱤᱫᱴᱮᱱ ᱥᱤᱢᱟᱹ ᱢᱮᱱᱟᱜᱼᱟ, ᱟᱨ ᱟᱯᱮᱭᱟᱜ ᱚᱱᱟ ᱞᱟᱡᱟᱣ ᱨᱮᱱᱟᱜ ᱥᱤᱢᱟᱹ ᱵᱟᱹᱱᱩᱜ ᱛᱟᱯᱮᱭᱟ᱾ ᱠᱟᱨᱚᱱ ᱟᱯᱮ ᱜᱮ ᱥᱚᱢᱟᱡᱽ ᱢᱟᱯᱮ ᱡᱚᱛᱚ ᱯᱮ ᱡᱚᱢ ᱪᱟᱵᱟᱣ ᱠᱟᱫᱟ, ᱟᱫ ᱪᱟᱵᱟᱣ ᱠᱟᱫᱟ ᱯᱮ, ᱛᱚ ᱪᱮᱫ ᱯᱮ ᱞᱟᱡᱟᱜᱼᱟ? ᱡᱟᱦᱟᱸ ᱜᱮ ᱵᱷᱤᱰᱤᱭᱳ ᱵᱮᱱᱟᱣ ᱜᱚᱫ ᱠᱟᱢ, ᱞᱟᱹᱭ ᱜᱚᱫ ᱠᱟᱢ᱾ ᱪᱷᱤ, ᱪᱷᱤ, ᱟᱯᱮ ᱞᱟᱡᱟᱜ ᱡᱟᱹᱨᱩᱲ᱾ ᱥᱮᱛᱟᱣᱟᱜ ᱦᱚᱸ ᱢᱤᱫᱴᱟᱝ ᱞᱟᱡᱟᱣ ᱢᱮᱱᱟᱜᱼᱟ, ᱟᱯᱮᱭᱟᱜ ᱫᱚ ᱞᱟᱡᱟᱣ ᱵᱟᱹᱱᱩᱜ ᱛᱟᱯᱮᱭᱟ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾